ᱯᱤᱝᱠᱤ, ᱛᱤᱨᱮᱢ ᱦᱮᱡ ᱟᱠᱟᱱᱟ ᱟᱢ ᱫᱚ ᱠᱚᱞᱮᱡᱽ? ᱮᱱᱟᱝ ᱨᱤᱧ ᱦᱮᱡ ᱟᱠᱟᱱᱟ, ᱟᱢ ᱜᱮ ᱛᱚ ᱞᱚᱜᱚᱱ ᱜᱮ ᱵᱟᱢ ᱦᱮᱡ ᱦᱚᱫᱚᱜ ᱠᱟᱱ, ᱛᱤᱱᱟᱹᱜ ᱤᱧ ᱵᱤᱨᱚᱠᱛᱤ ᱪᱟᱵᱟᱭᱮᱱᱟ᱾ ᱦᱮᱸ, ᱛᱟᱺᱜᱤ ᱞᱤᱫᱤᱧᱟᱢ ᱵᱟᱝ? ᱟᱫᱚ ᱵᱟᱝᱟ᱾ ᱛᱟᱺᱜᱤ ᱛᱟᱺᱜᱤ ᱛᱮᱢ ᱟᱹᱲᱤᱥ ᱮᱱᱟ ᱵᱟᱝ? ᱤᱧ ᱦᱚᱸ ᱦᱮᱡ ᱦᱮᱡ ᱛᱮ ᱠᱟᱹᱴᱤᱡ ᱤᱧ ᱵᱤᱞᱚᱢ ᱧᱚᱜ ᱮᱱᱟ, ᱵᱩᱡᱷᱟᱹᱣ᱾ ᱥᱟᱭᱠᱮᱞ ᱵᱟᱝ ᱛᱟᱦᱮᱸ ᱠᱟᱱᱟ ᱥᱮ᱾ ᱦᱳᱭ᱾ ᱟᱨ ᱢᱤᱫ ᱦᱚᱲ ᱩᱱᱤ ᱵᱟᱭᱤᱠ ᱛᱮ ᱵᱷᱟᱹᱨᱭᱟᱹ ᱠᱟᱛᱮ ᱤᱧ ᱦᱮᱡ ᱟᱠᱟᱱᱟ᱾ ᱚᱱᱟ ᱦᱩᱭᱩᱜ ᱠᱟᱱᱟ ᱠᱟᱛᱷᱟ᱾ ᱟᱫᱚ ᱯᱤᱝᱠᱤ, ᱟᱹᱰᱤ ᱢᱟᱨᱟᱝ ᱠᱟᱛᱷᱟ ᱛᱟᱦᱮᱸ ᱠᱟᱱᱟ᱾ ᱪᱮᱫ ᱠᱟᱛᱷᱟ? ᱠᱟᱹᱴᱤᱡ ᱞᱟᱹᱭ ᱥᱟᱱᱟᱧ ᱠᱟᱱ ᱛᱟᱦᱮᱸᱫ᱾ ᱞᱟᱹᱭ ᱢᱮ᱾ ᱠᱟᱛᱷᱟ ᱫᱚ ᱦᱩᱭᱩᱜ ᱠᱟᱱᱟ, ᱚᱲᱟᱜ ᱨᱮ ᱤᱧ ᱵᱟᱠᱷᱨᱟ ᱵᱟᱹᱦᱩ ᱠᱚ ᱯᱟᱸᱡᱟᱭᱮᱫ ᱠᱚᱣᱟ, ᱵᱩᱡᱷᱟᱹᱣ᱾ ᱚ ᱦᱚᱸ᱾ ᱟᱫᱚ ᱟᱢ ᱡᱩᱫᱤᱢ ᱨᱮᱵᱮᱱ ᱠᱚᱜᱼᱟ, ᱟᱢᱜᱤᱧ ᱤᱫᱤ ᱠᱮᱢᱟ᱾ ᱚᱲᱟᱜ ᱨᱮ ᱪᱮᱫᱟᱜ ᱠᱚ ᱯᱟᱸᱡᱟ ᱦᱟᱨᱠᱮᱛᱚᱜᱼᱟ? ᱤᱫᱤ ᱪᱷᱤᱸᱰᱟᱹᱣ ᱢᱮᱠᱷᱟᱱᱤᱧ ᱠᱟᱛᱷᱟ ᱪᱟᱵᱟᱭᱮᱱᱟ᱾ ᱪᱮᱫ ᱦᱚᱸ ᱯᱨᱚᱵᱞᱮᱢ ᱵᱟᱝᱟ᱾ ᱪᱮᱫ ᱦᱚᱸ ᱯᱨᱚᱵᱞᱮᱢ ᱵᱟᱝᱟ᱾ ᱟᱫᱚ ᱟᱢᱜᱮ ᱨᱮᱵᱮᱱ ᱢᱮᱱᱟᱢᱟ ᱥᱮ ᱵᱟᱝᱟ, ᱚᱱᱟᱜᱮ ᱤᱧ ᱫᱚ ᱵᱟᱲᱟᱭ ᱥᱟᱱᱟᱧ ᱠᱟᱱᱟ᱾ ᱤᱧ ᱫᱚ ᱨᱮᱵᱮᱱ ᱜᱮ᱾ ᱟᱢ ᱨᱮᱵᱮᱱ ᱢᱮᱱᱟᱢᱟ ᱛᱚ? ᱦᱚᱸ᱾ ᱨᱮᱵᱮᱱ ᱡᱩᱫᱤ ᱢᱮᱱᱟᱢᱟ, ᱛᱚᱵᱮ ᱱᱤᱭᱟᱹ ᱫᱷᱟᱣ ᱜᱤᱧ ᱤᱫᱤ ᱩᱛᱟᱹᱨ ᱢᱮᱭᱟ, ᱱᱮᱜᱼᱮ ᱱᱤᱭᱟᱹ ᱜᱟᱱᱚᱜ ᱜᱮᱭᱟ᱾ ᱪᱷᱩᱴᱤ ᱯᱟᱲᱟᱣ ᱞᱮᱱᱠᱷᱟᱱ᱾ ᱦᱚᱸ, ᱜᱟᱱᱚᱜ ᱜᱮᱭᱟ᱾ ᱴᱷᱤᱠ ᱜᱮᱭᱟ ᱛᱚ? ᱦᱮᱸ? ᱫᱤᱱ ᱥᱟᱨᱟ ᱜᱮ ᱟᱢ ᱜᱮ ᱠᱩᱠᱢᱩ ᱠᱚᱛᱤᱧ ᱧᱮᱞᱮᱫ ᱢᱮᱭᱟ᱾ ᱟᱢ ᱫᱚ ᱵᱟᱢ ᱧᱟᱢᱤᱧ ᱠᱟᱱ? ᱦᱚᱸ, ᱧᱟᱢ ᱢᱮᱜᱮᱭᱟᱹᱧ᱾ ᱧᱟᱢᱤᱧ ᱜᱮᱭᱟ? ᱚᱠᱟ ᱠᱚᱨᱮ? ᱦᱟᱱᱟ ᱜᱟᱰᱟ ᱫᱷᱟᱨᱮ ᱠᱚᱨᱮ ᱜᱟᱢᱪᱷᱟ ᱯᱟᱴᱮ ᱠᱟᱛᱮ ᱫᱤᱱ ᱥᱟᱨᱟ ᱫᱟᱜ ᱥᱮᱱ ᱜᱮᱢ ᱫᱟᱹᱲᱟ᱾ ᱫᱟᱜ ᱥᱮᱱ ᱜᱤᱧ ᱫᱟᱹᱲ ᱵᱟᱲᱟᱭᱟ ᱵᱟ? ᱦᱳᱭ᱾ ᱜᱟᱢᱪᱷᱟ ᱯᱟᱴᱮ ᱠᱟᱛᱮ? ᱱᱚᱣᱟ ᱫᱚ ᱠᱩᱠᱢᱩ ᱫᱚ ᱵᱟᱝ ᱠᱟᱱᱟ, ᱱᱚᱣᱟ ᱫᱚ ᱵᱟᱨᱥᱤᱧ ᱢᱟᱲᱟᱝ ᱨᱮ ᱦᱩᱭ ᱟᱠᱟᱱ ᱜᱷᱚᱴᱚᱱᱟᱢ ᱞᱟᱹᱭᱟᱹᱧ ᱠᱟᱱᱟ᱾ ᱚᱠᱚᱭ ᱪᱚᱠᱚ ᱧᱮᱞ ᱠᱟᱫᱤᱧᱟ ᱪᱮᱫ ᱪᱚᱝ, ᱚᱱᱛᱤᱧ ᱪᱟᱞᱟᱣ ᱞᱮᱱᱟ ᱠᱟᱹᱴᱤᱡ ᱠᱟᱹᱴᱤᱡ ᱯᱷᱟᱨᱪᱟ ᱵᱟᱠᱷᱨᱟ, ᱠᱟᱹᱴᱤᱡ ᱚᱡᱽᱨᱟ ᱯᱷᱟᱨᱪᱟ ᱵᱟᱠᱷᱨᱟ᱾ ᱚ, ᱛᱟᱨ ᱢᱟᱱᱮ ᱟᱢ ᱫᱚ ᱥᱟᱹᱨᱤ ᱛᱮᱜᱮᱢ ᱪᱟᱞᱟᱣ ᱟᱠᱟᱱ ᱛᱟᱦᱮᱸᱫ? ᱥᱟᱹᱨᱤ ᱛᱮᱜᱮᱧ ᱪᱟᱞᱟᱣ, ᱚᱠᱚᱭ ᱪᱚᱠᱚ ᱞᱟᱹᱭ ᱠᱟᱜ ᱢᱮᱭᱟ᱾ ᱤᱧ ᱫᱚ ᱚᱱᱟ ᱫᱚ ᱠᱩᱠᱢᱩ ᱞᱮᱠᱟᱧ ᱵᱩᱡᱷᱟᱹᱣ ᱠᱩᱠᱢᱩ ᱞᱮᱠᱟᱢ ᱵᱩᱡᱷᱟᱹᱣᱮᱫᱼᱟ, ᱞᱟᱡᱟᱣ ᱦᱚᱪᱚ ᱠᱤᱫᱤᱧᱟ᱾ ᱡᱟᱦᱟᱸ ᱠᱟᱱ ᱜᱮ᱾ ᱟᱪᱪᱷᱟ, ᱯᱤᱝᱠᱤ, ᱟᱢ ᱫᱚ ᱚᱱᱟ ᱮᱠᱥᱴᱨᱟ ᱠᱞᱟᱥ ᱮᱢ ᱠᱚᱨᱟᱣᱟ? ᱦᱚᱸ, ᱠᱚᱨᱟᱣ ᱛᱟᱨᱟᱭᱟᱹᱧ᱾ ᱠᱚᱨᱟᱣᱟᱢ ᱵᱟ? ᱦᱳᱭ, ᱠᱚᱨᱟᱣ ᱛᱟᱨᱟᱭᱟᱹᱧ᱾ ᱤᱧ ᱫᱚ ᱛᱮᱦᱮᱧ ᱫᱚ ᱵᱟᱹᱧ ᱠᱚᱨᱟᱣᱟ, ᱵᱩᱡᱷᱟᱹᱣ? ᱦᱚᱸ, ᱵᱟᱝ᱾ ᱛᱮᱦᱮᱧ ᱫᱚ ᱵᱟᱹᱧ ᱠᱚᱨᱟᱣᱟ, ᱠᱟᱹᱴᱤᱡ ᱚᱲᱟᱜ ᱨᱮ ᱠᱟᱹᱢᱤ ᱦᱮᱱᱟᱜᱼᱟ᱾ ᱚᱱᱟ ᱜᱟᱰᱟ ᱫᱷᱟᱨᱮ ᱥᱮᱫ ᱜᱮ ᱦᱟᱸᱜ ᱪᱟᱞᱟᱣ ᱦᱩᱭᱟᱹᱧᱟ ᱠᱟᱹᱴᱤᱡ᱾ ᱜᱟᱰᱟ ᱫᱷᱟᱨᱮᱢ ᱪᱟᱞᱟᱜᱼᱟ? ᱦᱳᱭ, ᱦᱚᱞᱟ ᱟᱞᱮ ᱟᱹᱛᱩ ᱨᱮᱠᱚ ᱵᱟᱯᱞᱟᱭᱮᱱᱟ, ᱫᱚᱝ ᱮᱱᱮᱡ ᱨᱮ ᱠᱟᱹᱴᱤᱡ ᱡᱟᱹᱥᱛᱤ ᱧᱚᱜ ᱤᱧ ᱡᱚᱢ ᱠᱟᱜᱼᱟ᱾ ᱵᱟᱯ ᱨᱮ᱾ ᱚᱱᱟᱜᱮ ᱟᱨᱦᱚᱸ ᱠᱩᱠᱢᱩ᱾ ᱛᱮᱦᱮᱧ ᱫᱚ ᱟᱹᱰᱤ ᱢᱩᱴᱩ ᱢᱩᱴᱩ ᱜᱤᱧ ᱧᱮᱞᱮᱫ ᱢᱮᱭᱟ᱾ ᱟᱫᱚ ᱚᱱᱟᱜᱮ ᱦᱟᱸᱜ ᱠᱩᱠᱢᱩ ᱞᱮᱠᱟᱢ ᱵᱩᱡᱷᱟᱹᱣ ᱠᱮᱫᱟ, ᱚᱠᱚᱭ ᱪᱚᱠᱚ ᱧᱮᱞᱤᱧᱟ ᱟᱨ ᱟᱢ ᱠᱷᱚᱵᱚᱨ ᱠᱚ ᱞᱟᱹᱭᱟᱢᱟ, ᱟᱫᱚ ᱠᱩᱠᱢᱩ ᱞᱮᱠᱟᱢ ᱵᱩᱡᱷᱟᱹᱣᱟ᱾ ᱢᱟ ᱛᱚᱵᱮ, ᱦᱮᱸ? ᱦᱳᱭ, ᱫᱩ ᱛᱚᱵᱮ, ᱤᱧ ᱫᱚ ᱮᱠᱥᱴᱨᱟ ᱠᱞᱟᱥ ᱤᱧ ᱠᱚᱨᱟᱣ ᱛᱟᱨᱟᱭᱟ᱾ ᱴᱷᱤᱠ ᱜᱮᱭᱟ, ᱦᱮᱸ᱾ ᱦᱮᱱᱟ ᱯᱤᱝᱠᱤ, ᱟᱢᱟᱜ ᱠᱟᱹᱱᱦᱩᱢ ᱫᱩᱞᱟᱹᱲᱮ ᱠᱟᱱᱟ ᱟᱨ ᱩᱱᱤ ᱥᱩᱱᱤ ᱥᱟᱞᱟᱜ ᱫᱚ ᱪᱮᱫᱟᱜ ᱮᱢ ᱨᱚᱯᱚᱲ ᱵᱟᱲᱟᱜ ᱠᱟᱱᱟ? ᱱᱳ ᱯᱨᱚᱵᱞᱮᱢ, ᱱᱟᱦᱟᱜ ᱡᱩᱜᱽ ᱜᱮ ᱱᱚᱝᱠᱟ ᱴᱟᱭᱤᱢ ᱯᱟᱥ ᱟᱹᱰᱤ ᱜᱟᱱ ᱜᱮ ᱪᱟᱹᱞᱩ ᱟᱠᱟᱱᱟ᱾ ᱮᱱᱟ ᱚᱱᱠᱟ ᱫᱚ ᱵᱟᱠᱚ ᱨᱚᱯᱚᱲᱟ, ᱵᱟᱲᱟᱭ ᱠᱮᱜᱼᱟᱢ, ᱢᱤᱫ ᱫᱤᱱ ᱦᱤᱞᱳᱜ ᱮᱢ ᱨᱟᱜᱟ ᱟᱢ᱾ ᱪᱮᱫ ᱤᱧ ᱨᱟᱜᱟ? ᱟᱢ ᱢᱟ ᱤᱧᱤᱡ ᱡᱚᱴᱟᱣ ᱠᱟᱱᱟᱢ, ᱥᱟᱯᱳᱨᱴ ᱤᱧ ᱠᱟᱛᱷᱟ, ᱟᱫᱚ ᱟᱢ ᱦᱚᱸ ᱦᱟᱱᱟ ᱱᱚᱣᱟ ᱠᱟᱛᱷᱟᱢ ᱨᱚᱲ ᱡᱚᱝ ᱟᱢ ᱫᱚ ᱵᱟᱹᱲᱤᱡ ᱰᱟᱦᱟᱨ ᱛᱮᱢ ᱪᱟᱞᱟᱜ ᱠᱟᱱᱟ ᱥᱮ, ᱚᱱᱟᱛᱤᱧ ᱢᱮᱛᱟᱢ ᱠᱟᱱᱟ᱾ ᱛᱤᱱᱟᱹᱜ ᱡᱳᱨ ᱠᱟᱹᱱᱦᱩᱭ ᱫᱩᱞᱟᱹᱲᱟᱢᱟ ᱞᱟᱹᱭ ᱢᱮᱥᱮ? ᱟᱨᱮ, ᱱᱮᱛᱟᱨ ᱡᱩᱜᱽ ᱨᱮᱫᱚ ᱚᱠᱚᱭ ᱱᱚᱣᱟ ᱠᱚᱫᱚ ᱵᱟᱹᱲᱤᱡ ᱰᱟᱦᱟᱨᱮ ᱢᱚᱱᱮᱭᱟ ᱢᱟᱥᱮ? ᱟᱢᱟᱜ ᱵᱮᱥ ᱠᱟᱛᱷᱟᱧ ᱞᱟᱹᱭᱟᱢ ᱨᱮᱦᱚᱸ ᱵᱟᱢ ᱟᱸᱡᱚᱢ ᱛᱤᱧᱟ᱾ ᱱᱚᱣᱟ ᱨᱮᱫᱚ ᱪᱮᱫ ᱵᱮᱥ? ᱚᱠᱚᱭ ᱱᱮᱛᱟᱨ ᱵᱟᱭ ᱱᱚᱝᱠᱟᱭᱟ ᱢᱟᱥᱮ ᱞᱟᱹᱭ ᱢᱮ? ᱡᱚᱛᱚ ᱜᱮᱛᱚ᱾ ᱟᱢ ᱫᱚ ᱵᱟᱢ ᱜᱟᱱᱚᱜᱼᱟ᱾ ᱡᱚᱴᱟᱣ ᱠᱟᱱᱟᱢ, ᱡᱚᱴᱟᱣ ᱞᱮᱠᱟ ᱛᱟᱦᱮᱸ ᱠᱚᱜ ᱢᱮ, ᱵᱩᱡᱷᱟᱹᱣ ᱠᱮᱜ ᱟᱢ ᱥᱮ? ᱚᱱᱟ ᱟᱭᱳ ᱵᱟᱵᱟ ᱞᱮᱠᱟ ᱠᱚᱫᱚ ᱟᱞᱚᱢ ᱵᱩᱡᱷᱟᱹᱣ ᱵᱟᱲᱟᱧᱟ ᱤᱧ ᱠᱚᱫᱚ᱾ ᱟᱢ ᱫᱚ ᱵᱟᱢ ᱵᱩᱡᱷᱟᱹᱜᱼᱟ, ᱟᱢ ᱥᱟᱞᱟᱜ ᱡᱚᱴᱟᱣ ᱜᱮ ᱠᱷᱟᱨᱟᱯᱟ᱾ ᱫᱩᱱᱟ ᱥᱮᱱᱚᱜ ᱢᱮ, ᱤᱧ ᱥᱟᱞᱟᱜ ᱠᱚ ᱟᱞᱚᱢ ᱡᱚᱴᱟᱣ ᱵᱟᱲᱟᱜᱼᱟ᱾ ᱱᱩᱭ ᱴᱤᱱᱟ ᱤᱧ ᱥᱟᱞᱟᱜ ᱵᱚᱠᱚᱨ ᱵᱚᱠᱚᱨ ᱠᱟᱛᱮ ᱤᱧᱟᱹᱜ ᱵᱚᱦᱚᱜ ᱠᱚ ᱦᱮᱝ ᱪᱟᱵᱟ ᱠᱮᱫ ᱛᱤᱧᱟ᱾ ᱟᱨᱮ, ᱥᱩᱱᱤᱞ ᱯᱟᱨᱟ ᱱᱤᱛᱚᱜ ᱧᱟᱯᱟᱢᱚᱜ ᱮ ᱞᱟᱹᱭ ᱞᱮᱫ ᱛᱟᱦᱮᱱ᱾ ᱦᱟᱯᱮᱧ ᱪᱟᱞᱟᱣ ᱞᱮᱱ ᱜᱮ᱾ ᱮ ᱯᱤᱝᱠᱤ, ᱦᱮᱱᱟᱝ ᱠᱷᱚᱱᱟᱜ ᱠᱷᱟᱹᱞᱤ ᱚᱲᱟᱜ ᱪᱟᱞᱟᱜ, ᱚᱲᱟᱜ ᱪᱟᱞᱟᱜ ᱠᱟᱛᱷᱟ ᱜᱮᱢ ᱞᱟᱹᱭᱮᱜᱼᱟ᱾ ᱦᱟᱯᱮ ᱥᱮ ᱢᱤᱫ ᱰᱚᱸᱰᱮᱠ᱾ ᱮ ᱥᱩᱱᱤᱞ, ᱟᱸᱡᱚᱢ ᱢᱮ, ᱚᱲᱟᱜ ᱨᱮ ᱮᱲᱮ ᱠᱟᱛᱷᱟ ᱞᱟᱹᱭ ᱠᱟᱛᱮ ᱦᱮᱡ ᱠᱟᱱᱟ, ᱢᱮᱱ ᱟᱠᱟᱫ ᱠᱚᱣᱟᱧ ᱛᱮᱦᱮᱧ ᱮᱠᱥᱴᱨᱟ ᱠᱞᱟᱥ ᱢᱮᱱᱟᱜᱼᱟ, ᱵᱩᱡᱷᱟᱹᱣ ᱠᱮᱜ ᱟᱢ ᱥᱮ? ᱚᱱᱟ ᱠᱷᱟᱹᱛᱤᱨ ᱤᱧ ᱦᱮᱡ ᱟᱠᱟᱱᱟ ᱩᱱᱟᱹᱜ ᱤᱭᱟᱹᱛᱮ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱫᱚ ᱯᱤᱝᱠᱤ, ᱢᱮᱱᱠᱷᱟᱱ ᱩᱱᱟᱹᱜ ᱫᱤᱱ ᱦᱩᱭᱱᱟ, ᱫᱤᱱ ᱜᱮ ᱠᱷᱟᱹᱞᱤ ᱠᱞᱟᱥ ᱜᱮ, ᱠᱞᱟᱥ ᱜᱮ, ᱠᱞᱟᱥ ᱜᱮ᱾ ᱢᱤᱫ ᱰᱚᱸᱰᱮᱠ ᱟᱢ ᱥᱟᱞᱟᱜ ᱵᱮᱥ ᱛᱮ ᱥᱩᱠ ᱛᱮ ᱨᱚᱯᱚᱲ ᱜᱮ ᱵᱟᱹᱧ ᱨᱚᱯᱚᱲ ᱫᱟᱲᱮᱭᱟᱜ ᱠᱟᱱᱟ᱾ ᱛᱮᱦᱮᱧᱚᱜ ᱱᱚᱣᱟ ᱪᱟᱱᱥ ᱞᱟᱝ ᱧᱟᱢ ᱧᱚᱜ ᱟᱠᱟᱫᱼᱟ ᱢᱮᱱᱛᱮᱧ ᱢᱮᱱᱮᱫ ᱛᱟᱦᱮᱱ, ᱟᱨ ᱢᱤᱫ ᱰᱚᱸᱰᱮᱠ ᱦᱟᱯᱮ ᱥᱮ ᱛᱟᱦᱮᱸ ᱧᱚᱜᱚᱜ ᱢᱮ ᱟᱫᱚ᱾ ᱛᱟᱦᱮᱸ ᱢᱟᱧ ᱛᱟᱦᱮᱱ ᱜᱮᱭᱟ, ᱚᱲᱟᱜ ᱨᱮᱠᱚ ᱯᱟᱱᱛᱮᱧ ᱠᱷᱟᱱ ᱫᱚ ᱪᱮᱫ ᱤᱧ ᱢᱮᱛᱟ ᱠᱚᱣᱟ ᱩᱱᱠᱩ ᱫᱚ ᱢᱟᱥᱮ? ᱵᱟᱝᱟ, ᱤᱧ ᱫᱚ ᱪᱮᱫ ᱦᱚᱸ ᱟᱢᱟᱜ ᱠᱟᱛᱷᱟ ᱛᱮᱦᱮᱧ ᱵᱟᱹᱧ ᱵᱩᱡᱷᱟᱹᱣᱟ᱾ ᱤᱧ ᱢᱮᱱᱮᱫᱼᱟ ᱛᱮᱦᱮᱧ ᱫᱚ ᱪᱚᱞᱚ ᱛᱮᱦᱮᱧ ᱫᱚ ᱯᱷᱤᱞᱢ ᱧᱮᱞ ᱞᱟᱝ ᱪᱟᱞᱟᱜᱼᱟ᱾ ᱯᱷᱤᱞᱢ ᱧᱮᱞ ᱞᱟᱝ ᱪᱟᱞᱟᱜᱼᱟ? ᱦᱚᱸ, ᱯᱷᱤᱞᱢ ᱧᱮᱞ ᱞᱟᱝ ᱪᱟᱞᱟᱜᱼᱟ᱾ ᱵᱟᱝᱟ, ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱩᱦᱩᱸ, ᱵᱟᱹᱧ ᱪᱟᱞᱟᱜᱼᱟ᱾ ᱮᱴᱟᱜ ᱞᱮᱠᱟᱢ ᱞᱟᱹᱭᱮᱫ ᱫᱚ, ᱟᱢ ᱢᱟ ᱵᱟᱢ ᱪᱟᱞᱟᱜ ᱮᱢ ᱞᱟᱹᱭᱮᱜᱼᱟ᱾ ᱥᱟᱞᱟ, ᱩᱱᱟᱹᱜ ᱫᱤᱱᱟᱜ ᱤᱧᱟᱹᱜ ᱫᱩᱞᱟᱹᱲ ᱫᱚ ᱛᱚᱵᱮ ᱵᱮᱠᱟᱨ ᱜᱤᱧ ᱵᱩᱡᱷᱟᱹᱣᱮᱜᱼᱟ᱾ ᱟᱢ ᱟᱸᱡᱚᱢ ᱢᱮ, ᱡᱩᱫᱤ ᱛᱮᱦᱮᱧ ᱤᱧ ᱥᱟᱞᱟᱜ ᱯᱷᱤᱞᱢ ᱧᱮᱞᱮᱢ ᱪᱟᱞᱟᱜᱼᱟ, ᱛᱚᱵᱮ ᱫᱚ ᱤᱧ ᱥᱟᱹᱨᱤ ᱜᱮᱢ ᱫᱩᱞᱟᱹᱲᱤᱧ ᱠᱟᱱᱟ᱾ ᱟᱨ ᱡᱩᱫᱤ ᱤᱧ ᱥᱟᱞᱟᱜ ᱯᱷᱤᱞᱢ ᱧᱮᱞᱮᱢ ᱵᱟᱝᱟ ᱛᱮᱦᱮᱧ, ᱛᱟᱦᱞᱮ ᱤᱧᱤᱧ ᱵᱷᱟᱹᱵᱤᱭᱟ ᱟᱢ ᱫᱚ ᱤᱧ ᱫᱚ ᱮᱲᱮ ᱮᱲᱮ ᱜᱮᱢ ᱫᱩᱞᱟᱹᱲᱤᱧ ᱠᱟᱱᱟ, ᱵᱟᱢ ᱠᱩᱥᱤᱭᱟᱹᱧ ᱠᱟᱱᱟ, ᱵᱟᱢ ᱥᱤᱵᱤᱞᱟᱹᱧ ᱠᱟᱱᱟ᱾ ᱵᱩᱡᱷᱟᱹᱣ ᱠᱮᱜᱼᱟᱢ ᱥᱩᱱᱤᱞ? ᱦᱚᱸ᱾ ᱠᱩᱥᱤᱧ ᱠᱩᱥᱤᱭᱟᱢ ᱜᱮᱭᱟ ᱟᱨ ᱫᱩᱞᱟᱹᱲ ᱦᱚᱧ ᱫᱩᱞᱟᱹᱲᱮᱢ ᱜᱮᱭᱟ᱾ ᱦᱚᱸ᱾ ᱟᱨ ᱟᱢ ᱡᱩᱫᱤᱢ ᱞᱟᱹᱭᱟ ᱛᱮᱦᱮᱧ ᱯᱷᱤᱞᱢ ᱧᱮᱞ ᱞᱟᱝ ᱪᱟᱞᱟᱜᱼᱟ, ᱛᱚᱵᱮ ᱠᱷᱟᱱ ᱞᱟᱝ ᱥᱮᱱᱚᱜᱼᱟ᱾ ᱥᱮᱱᱚᱜ ᱟᱞᱟᱝ ᱛᱚ? ᱴᱷᱤᱠ ᱜᱮᱭᱟ, ᱪᱚᱞᱚ, ᱤᱧᱟᱹᱜ ᱯᱟᱨᱠᱤᱝ ᱨᱮ ᱵᱟᱭᱤᱠ ᱢᱮᱱᱟᱜ ᱟᱠᱟᱫ, ᱵᱟᱭᱤᱠ ᱞᱟᱝ ᱚᱰᱚᱠᱟ ᱟᱨ ᱥᱚᱡᱷᱮ ᱞᱟᱝ ᱩᱴᱷᱟᱹᱣᱟ ᱯᱷᱤᱞᱢ ᱦᱚᱞ᱾ ᱦᱚᱸ, ᱛᱚᱵᱮ᱾ ᱫᱮᱞᱟ ᱞᱟᱝ᱾ ᱟᱨᱮ, ᱱᱩᱭ ᱢᱟ ᱯᱤᱝᱠᱤ ᱪᱟᱞᱟᱣᱮᱱᱟᱭ ᱥᱮ, ᱢᱮᱱᱠᱷᱟᱱ ᱟᱡ ᱥᱟᱞᱟᱜ ᱛᱮᱫᱚ ᱚᱠᱚᱭ ᱠᱚᱲᱟ? ᱯᱤᱝᱠᱤ ᱢᱟ ᱤᱧᱮ ᱞᱟᱹᱭ ᱠᱟᱣᱫᱤᱧᱟ ᱤᱧ ᱴᱷᱮᱱᱮ ᱡᱟᱶᱟᱭᱚᱜᱼᱟ, ᱢᱮᱱᱠᱷᱟᱱ ᱱᱩᱭ ᱠᱚᱲᱟ, ᱟᱹᱰᱤᱜᱟᱱ ᱰᱟᱣᱩᱴ ᱤᱧ ᱵᱩᱡᱷᱟᱹᱣᱮᱫᱼᱟ᱾ ᱡᱟᱦᱟᱸ ᱛᱮᱜᱮ ᱥᱮᱱ ᱠᱚᱡ ᱤᱧᱤᱧ ᱛᱟᱬᱟ ᱟᱭᱟ ᱛᱮᱦᱮᱧ ᱫᱚ᱾ ᱯᱤᱝᱠᱤ? ᱪᱮᱫ? ᱚᱠᱟᱛᱮᱢ ᱥᱮᱱ ᱞᱮᱱᱟ? ᱠᱚᱞᱮᱡᱽ ᱤᱧ ᱪᱟᱞᱟᱣ ᱞᱮᱱᱟ᱾ ᱠᱚᱞᱮᱡᱽ ᱮᱢ ᱥᱮᱱ ᱞᱮᱱᱟ, ᱚᱱᱟ ᱢᱟᱧ ᱵᱟᱲᱟᱭ ᱜᱮᱭᱟ, ᱠᱚᱞᱮᱡᱽ ᱮᱢ ᱥᱮᱱ ᱞᱮᱱᱟ, ᱢᱮᱱᱠᱷᱟᱱ ᱟᱢᱟᱜ ᱛᱤ ᱨᱮ ᱠᱷᱟᱛᱟ ᱵᱟᱹᱱᱩᱜᱼᱟ᱾ ᱚᱠᱟᱭᱮᱱ ᱛᱟᱢᱟ ᱠᱷᱟᱛᱟ ᱫᱚ? ᱠᱷᱟᱛᱟ ᱫᱚ ᱢᱮᱱᱟᱜᱼᱟ ᱥᱮ᱾ ᱚᱠᱟᱨᱮ? ᱢᱮᱱᱟᱜ ᱛᱤᱧᱟ᱾ ᱢᱮᱱᱟᱜ ᱛᱟᱢᱟ, ᱵᱟᱹᱜᱤ ᱦᱚᱴᱚ ᱠᱟᱜᱼᱟ? ᱦᱳᱭ᱾ ᱦᱤᱲᱤᱧ ᱦᱚᱴᱚ ᱠᱟᱜ ᱟᱢ ᱵᱟ? ᱦᱳᱭ᱾ ᱚᱱᱟ ᱠᱟᱛᱷᱟ ᱜᱮᱢ ᱞᱟᱹᱭᱟ, ᱚᱱᱟ ᱠᱟᱛᱷᱟ ᱱᱤᱛ ᱫᱚ ᱵᱟᱦᱟᱱᱟᱢ ᱯᱟᱱᱛᱮᱭᱟ ᱡᱮ ᱚᱠᱟ ᱞᱮᱠᱟᱱᱟᱜ ᱠᱟᱛᱷᱟᱧ ᱞᱟᱹᱭ ᱞᱮᱠᱷᱟᱱ ᱤᱧᱤᱧ ᱯᱩᱪᱩᱡᱟ, ᱚᱱᱟ ᱠᱟᱛᱷᱟᱢ ᱱᱤᱛ ᱫᱚᱢ ᱩᱭᱦᱟᱹᱨ ᱡᱚᱝᱚᱜᱼᱟ᱾ ᱟᱢ ᱱᱟᱥᱮᱱᱟᱜ ᱞᱟᱡᱟᱣ ᱵᱟᱢ ᱵᱩᱡᱷᱟᱹᱣᱮᱫᱼᱟ? ᱱᱟᱥᱮᱱᱟᱜ ᱤᱧᱟᱹᱜ ᱠᱟᱛᱷᱟ ᱵᱟᱢ ᱩᱭᱦᱟᱹᱨ ᱞᱮᱫᱼᱟ? ᱦᱮᱸ? ᱟᱯᱮ ᱫᱚ ᱛᱤᱱᱟᱹᱜ ᱠᱚᱲᱟ ᱥᱟᱞᱟᱜ ᱫᱩᱞᱟᱹᱲ ᱞᱮᱠᱷᱟᱱ ᱵᱮᱥ ᱯᱮ ᱵᱩᱡᱷᱟᱹᱣᱟ, ᱢᱟᱥᱮ ᱞᱟᱹᱭ ᱢᱮ᱾ ᱵᱟᱝᱟ, ᱤᱧ ᱫᱚ ᱟᱢᱜᱤᱧ ᱫᱩᱞᱟᱹᱲᱟᱢ ᱠᱟᱱ ᱫᱚ᱾ ᱤᱧᱮᱢ ᱫᱩᱞᱟᱹᱲᱤᱧ ᱠᱟᱱᱟ, ᱤᱧ ᱠᱟᱛᱷᱟᱢ ᱮᱢᱟᱫᱤᱧᱟ ᱥᱮ ᱤᱧ ᱴᱷᱮᱱᱮᱢ ᱡᱟᱶᱟᱭᱚᱜᱼᱟ? ᱡᱩᱫᱤ ᱤᱧ ᱴᱷᱮᱱᱮᱢ ᱡᱟᱶᱟᱭᱚᱜᱼᱟ, ᱩᱱᱤ ᱡᱮ ᱚᱠᱚᱭ ᱠᱚᱲᱟᱭ ᱵᱟᱹᱜᱤ ᱦᱚᱴᱚᱣᱟᱜ ᱢᱮᱫᱚᱭ, ᱩᱱᱤ ᱫᱚ ᱚᱠᱚᱭ ᱠᱟᱱᱟᱭ? ᱚᱠᱚᱭᱟᱜ ᱢᱚᱴᱚᱨ ᱥᱟᱭᱠᱮᱞ ᱛᱮᱢ ᱫᱟᱬᱟ ᱵᱟᱲᱟᱭᱮᱫ ᱛᱟᱦᱮᱸᱫ? ᱩᱱᱤ ᱫᱚ ᱤᱧ ᱫᱟᱫᱟ ᱦᱚᱲ ᱠᱟᱱᱟᱭ᱾ ᱟᱢ ᱫᱟᱫᱟ ᱦᱚᱲ? ᱦᱳᱭ᱾ ᱦᱮᱸ? ᱦᱳᱭ᱾ ᱟᱢ ᱫᱟᱫᱟ ᱦᱚᱲ? ᱦᱳᱭ᱾ ᱥᱟᱹᱨᱤ ᱠᱟᱛᱷᱟᱢ ᱞᱟᱹᱭ? ᱦᱳᱭ, ᱥᱟᱹᱨᱤ ᱜᱮ᱾ ᱛᱤᱱᱟᱹᱜ ᱤᱧ ᱢᱮᱛᱟᱢᱟ, ᱢᱟᱱᱮ ᱮᱲᱮ ᱪᱮᱛᱟᱱ ᱮᱲᱮ᱾ ᱟᱢ ᱫᱟᱫᱟ ᱦᱚᱲ ᱥᱟᱞᱟᱜ ᱚᱱᱠᱟ ᱵᱟᱭᱤᱠ ᱨᱮ ᱢᱤᱫ ᱴᱷᱮᱡ ᱫᱩᱲᱩᱵ ᱠᱟᱛᱮᱫ ᱦᱟᱹᱯᱲᱩᱵ ᱟᱛᱮᱫ ᱚᱱᱠᱟ ᱜᱚᱴᱟᱢ ᱫᱟᱬᱟᱭᱟ? ᱵᱟᱝᱟ, ᱩᱱᱤ ᱫᱚ ᱤᱧ ᱫᱟᱫᱟ ᱠᱟᱱᱟᱭ ᱥᱮ᱾ ᱟᱢ ᱫᱟᱫᱟ ᱠᱟᱱᱟᱭ? ᱦᱳᱭ᱾ ᱟᱢ ᱫᱚ ᱵᱟᱢ ᱯᱟᱹᱛᱭᱟᱹᱜ ᱜᱮᱭᱟ᱾ ᱟᱢ ᱫᱚ ᱵᱮᱥ ᱵᱮᱥ ᱛᱤᱧ ᱠᱩᱞᱤ ᱢᱮᱠᱷᱟᱱ ᱫᱚ ᱵᱟᱢ ᱯᱟᱹᱛᱭᱟᱹᱜᱼᱟ᱾ ᱥᱟᱹᱨᱤ ᱥᱟᱹᱨᱤ ᱞᱟᱹᱭ ᱢᱮ, ᱩᱱᱤ ᱠᱚᱲᱟ ᱚᱠᱚᱭ ᱠᱟᱱᱟᱭ? ᱟᱢᱤᱡ ᱫᱩᱞᱟᱹᱲ ᱜᱟᱛᱮ ᱥᱮ? ᱩᱦᱩᱸ, ᱵᱟᱝ ᱠᱟᱱᱟᱭ᱾ ᱵᱟᱝ ᱠᱟᱱᱟᱭ? ᱩᱦᱩᱸ᱾ ᱥᱟᱹᱨᱤᱢ ᱞᱟᱹᱭᱮᱜᱼᱟ ᱵᱟᱝ? ᱦᱳᱭ, ᱵᱟᱝ ᱠᱟᱱᱟᱭ᱾ ᱫᱩᱞᱟᱹᱲ ᱜᱟᱛᱮ ᱵᱟᱝ ᱠᱟᱱᱟᱭ? ᱩᱦᱩᱸ᱾ ᱵᱟᱝ ᱠᱟᱱᱟᱭ ᱛᱚ? ᱵᱟᱝ ᱠᱟᱱᱟᱭ᱾ ᱵᱟᱝ ᱠᱟᱱᱟᱭ᱾ ᱟᱢ ᱤᱧᱮᱢ ᱛᱷᱟᱯᱟ ᱫᱟᱲᱮ ᱟᱹᱫᱤᱧᱟ ᱛᱚ? ᱵᱟᱹᱧ ᱛᱷᱟᱯᱟ ᱢᱮᱭᱟ᱾ ᱛᱮᱦᱮᱧ ᱠᱷᱚᱱ ᱟᱢ ᱥᱟᱞᱟᱜ ᱨᱚᱯᱚᱲ ᱦᱚᱸ ᱵᱟᱹᱧ ᱨᱚᱯᱚᱲᱟ, ᱵᱩᱡᱷᱟᱹᱣ ᱠᱮᱜᱼᱟᱢ ᱥᱮ? ᱵᱟᱢ ᱨᱚᱯᱚᱲᱟ? ᱵᱟᱢ ᱨᱚᱯᱚᱲᱟ ᱛᱚ? ᱛᱤᱱᱟᱹᱜ ᱤᱧ ᱠᱩᱥᱤᱭᱟᱫᱮ ᱛᱟᱦᱮᱸᱜᱼᱟ, ᱛᱤᱱᱟᱹᱜ ᱤᱧ ᱥᱤᱵᱤᱞᱟᱫᱮ ᱛᱟᱦᱮᱸᱜᱼᱟ, ᱢᱚᱱᱮ ᱢᱚᱱᱮᱛᱮ ᱟᱹᱰᱤᱜᱟᱱ ᱠᱩᱠᱢᱩᱧ ᱧᱮᱞ ᱞᱮᱜᱼᱟ ᱱᱩᱭ ᱤᱫᱤ ᱠᱟᱛᱮ, ᱤᱧᱤᱡ ᱡᱤᱣᱤ ᱡᱩᱨᱤᱧ ᱵᱮᱱᱟᱣᱮᱭᱟ ᱢᱮᱱᱛᱮ᱾ ᱢᱮᱱᱠᱷᱟᱱ ᱪᱮᱫ ᱦᱚᱸ ᱵᱟᱝ ᱜᱟᱱ ᱞᱮᱱᱟ, ᱡᱷᱚᱛᱚ ᱠᱩᱠᱢᱩ ᱡᱷᱚᱛᱚ ᱵᱷᱩᱸᱰᱩᱨ ᱪᱟᱵᱟᱭᱮᱱ ᱛᱤᱧᱟᱹ᱾ ᱢᱮᱱᱠᱷᱟᱱ ᱱᱩᱭᱟᱜ ᱵᱷᱩᱞ ᱦᱚᱸ ᱪᱮᱫ? ᱱᱩᱭᱟᱜ ᱵᱷᱩᱞ ᱫᱚ ᱵᱟᱹᱱᱩᱜᱼᱟ᱾ ᱡᱩᱜᱽ ᱜᱮ ᱱᱚᱝᱠᱟᱱᱟ, ᱫᱩᱞᱟᱹᱲ ᱜᱮ ᱵᱟᱭ ᱥᱟᱢᱵᱲᱟᱜᱼᱟ᱾ ᱟᱢ ᱜᱮᱢ ᱱᱚᱝᱠᱟᱱᱟ ᱠᱩᱲᱤ, ᱤᱧ ᱫᱚ ᱵᱟᱝ᱾